मतलब लिपि बना हुआ है, वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? ना तो, या तो वो लोग ᱤᱧ ᱳᱯᱮᱱᱞᱤᱧ ᱪᱮᱞᱮᱧᱡᱽ ᱮᱜᱼᱟ ᱢᱤᱰᱤᱭᱟ ᱨᱮ, ᱡᱟᱦᱟᱸ ᱛᱤᱱᱟᱹᱜ ᱵᱟᱹᱵᱩ ᱫᱷᱚᱱ ᱠᱚ, ᱴᱷᱟᱵᱩ ᱫᱷᱚᱱ ᱠᱚ, ᱪᱤᱞᱤ ᱠᱚᱯᱮ ᱚᱰᱚᱠ ᱠᱟᱱᱟ, ᱤᱭᱩᱴᱩᱵᱽ ᱵᱟᱞᱟ ᱠᱚ, ᱫᱮᱞᱟ, ᱤᱧᱤᱧ ᱪᱮᱞᱮᱧᱡᱽ ᱮᱜᱼᱟ ᱢᱤᱰᱤᱭᱟ ᱨᱮ, ᱟᱯᱮ ᱨᱮᱱ ᱛᱤᱱᱟᱹᱜ ᱜᱟᱱ ᱫᱷᱚᱨᱚᱢ ᱜᱩᱨᱩ ᱠᱚ, ᱪᱤᱞᱤ ᱜᱩᱨᱩ ᱠᱚ ᱢᱮᱱᱟᱜ ᱠᱚᱣᱟ, ᱤᱧᱤᱧ ᱫᱩᱲᱩᱵᱼᱟ ᱟᱯᱮ ᱢᱤᱰᱤᱭᱟ ᱥᱟᱢᱟᱝ ᱨᱮ, ᱫᱮᱞᱟ᱾ जो मतलब लिपि बना हुआ है, वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? ᱱᱩᱭ ᱰᱷᱚᱰᱨᱚ ᱵᱷᱚᱠᱤ ᱢᱟᱹᱡᱩᱣᱟᱜ ᱠᱟᱛᱷᱟ ᱯᱮ ᱟᱸᱡᱚᱢ ᱠᱮᱫᱟ, ᱡᱮ ᱵᱚᱞᱮ ᱦᱟᱢ ᱞᱳᱜ ᱠᱚ ᱵᱳᱞᱤ ᱦᱤ ᱯᱟᱥᱟᱱᱫ ᱱᱟᱦᱤ ᱦᱮ, ᱚᱱᱟ ᱠᱟᱛᱷᱟᱭ ᱢᱮᱱᱮᱫ ᱠᱟᱱᱟ᱾ ᱡᱮ ᱵᱚᱞᱮ ᱩᱱᱤᱭᱟᱜ ᱠᱟᱛᱷᱟ ᱫᱚ ᱦᱩᱭᱩᱜ ᱠᱟᱱᱟ, ᱥᱟᱱᱛᱟᱞᱤ ᱡᱟᱦᱟᱸ ᱠᱟᱛᱷᱟ ᱠᱟᱱᱟ, ᱡᱟᱦᱟᱸ ᱵᱷᱟᱥᱟ ᱠᱟᱱᱟ, ᱚᱱᱟᱜᱮ ᱵᱟᱝ ᱮ ᱠᱩᱥᱤᱭᱟᱜ ᱠᱟᱱᱟ᱾ ᱢᱮᱱᱠᱷᱟᱱ ᱜᱟᱛᱮ ᱠᱚ, ᱱᱩᱭ ᱚᱱᱟ ᱵᱷᱟᱥᱟ ᱟᱨ ᱠᱟᱛᱷᱟ ᱵᱟᱭ ᱠᱩᱥᱤᱭᱟᱜ ᱠᱟᱱᱟ, ᱮᱱᱛᱮ ᱨᱮᱦᱚᱸ ᱥᱟᱱᱛᱟᱞᱤ ᱡᱟᱦᱟᱸ ᱮᱞᱵᱟᱢ ᱠᱟᱱᱟ, ᱥᱟᱱᱛᱟᱞᱤ ᱡᱟᱦᱟᱸ ᱥᱮᱨᱮᱧ ᱠᱟᱱᱟ, ᱚᱱᱟ ᱥᱮᱨᱮᱧ ᱨᱮ ᱱᱟᱦᱟᱜ ᱞᱤᱯᱥᱤᱝ ᱠᱟᱛᱮ ᱵᱷᱤᱰᱤᱭᱳᱭ ᱵᱮᱱᱟᱣ ᱠᱟᱜᱼᱟ᱾ 4 ᱵᱟᱡᱮ ᱚᱱᱟ ᱫᱩᱞᱟᱹᱲ, 5 ᱵᱟᱡᱮ ᱡᱟᱱᱟᱨᱮ, ᱩᱠᱩ ᱩᱠᱩ ᱧᱟᱯᱟᱢ ᱟᱞᱟᱝ ᱱᱚᱫᱤ ᱠᱤᱱᱟᱨᱮ᱾ ᱛᱚ ᱭᱟᱨ ᱜᱟᱛᱮ ᱠᱚ, ᱯᱩᱭᱞᱩ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱱᱟᱣᱟ ᱫᱤᱱ ᱨᱮ ᱱᱟᱣᱟ ᱵᱷᱤᱰᱤᱭᱳ ᱱᱮᱛᱮ ᱥᱟᱹᱜᱩᱱ ᱟᱛᱟᱝ ᱫᱟᱨᱟᱢᱮᱫ ᱯᱮᱭᱟᱹᱧ ᱤᱧᱟᱹᱜ ᱱᱚᱣᱟ ᱵᱷᱩᱥᱜᱩᱰᱩ ᱤᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ᱾ मतलब लिपि बना हुआ है, वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? तो हम ᱮᱭ, ᱮᱭ, ᱤᱝᱨᱮᱡᱽ ᱠᱤ ᱚᱞᱟᱫ, ᱯᱨᱮᱢᱞᱚᱛᱟ ᱦᱤᱡᱲᱟᱹ, ᱟᱢ ᱱᱚᱣᱟᱧ ᱢᱟᱱᱟ ᱠᱟᱢ ᱠᱟᱱᱟ ᱟᱨ ᱵᱟᱨ ᱵᱟᱨ ᱛᱮ ᱱᱚᱣᱟᱧ ᱢᱮᱛᱟᱢ ᱠᱟᱱᱟ ᱡᱮ ᱵᱚᱞᱮ ᱱᱚᱝᱠᱟᱱ ᱠᱟᱛᱷᱟ ᱟᱞᱚᱢ ᱨᱚᱲ ᱵᱟᱲᱟᱭᱟ᱾ ᱠᱟᱨᱚᱱ ᱪᱮᱫᱟᱜ ᱥᱮ ᱱᱚᱣᱟ ᱥᱟᱱᱛᱟᱞ ᱡᱟᱹᱛᱤ ᱨᱮ ᱡᱚᱱᱚᱢ ᱠᱟᱛᱮ ᱜᱮ, ᱥᱟᱱᱛᱟᱞ ᱡᱟᱹᱛᱤ ᱨᱮ ᱦᱚᱯᱚᱱ ᱠᱟᱛᱮ ᱜᱮ, ᱥᱟᱱᱛᱟᱞ ᱡᱟᱹᱛᱤ ᱨᱮ ᱦᱟᱨᱟ ᱵᱩᱨᱩ ᱠᱟᱛᱮ ᱜᱮ ᱟᱢ ᱥᱟᱱᱛᱟᱞ ᱡᱟᱹᱛᱤ ᱛᱮᱦᱮᱧ ᱮᱢ ᱚᱯᱚᱢᱟᱱᱮᱫ ᱠᱟᱱᱟ᱾ ᱟᱢ ᱞᱮᱠᱟᱱ ᱦᱤᱡᱲᱟᱹ ᱜᱮᱠᱚ ᱦᱮᱡ ᱟᱠᱟᱱᱟ ᱚᱞᱪᱤᱠᱤ ᱵᱤᱨᱳᱫᱷᱤ, ᱛᱚᱵᱮ ᱟᱢ ᱞᱮᱠᱟ ᱫᱚ ᱡᱟᱦᱟᱸᱭ ᱫᱚ ᱵᱟᱝᱠᱚ ᱢᱮᱱ ᱠᱟᱜᱼᱟ᱾ ᱛᱮᱦᱮᱧ ᱟᱢ ᱚᱱᱟᱢ ᱵᱤᱨᱩᱫᱷᱫᱟ, ᱢᱮᱱᱠᱷᱟᱱ ᱟᱨᱦᱚᱸ ᱚᱞ ᱡᱩᱫᱤ ᱵᱳᱞᱤ ᱜᱮ ᱵᱟᱢ ᱯᱚᱥᱚᱱᱚᱜ ᱠᱟᱱᱟ, ᱟᱢ ᱡᱩᱫᱤ ᱠᱟᱛᱷᱟ ᱜᱮ ᱵᱟᱢ ᱠᱩᱥᱤᱭᱟᱜ ᱠᱟᱱᱟ, ᱵᱷᱟᱥᱟ ᱜᱮ ᱵᱟᱢ ᱠᱩᱥᱤᱭᱟᱜ ᱠᱟᱱᱟ, ᱟᱢ ᱪᱮᱫ ᱨᱮᱱᱟᱜ ᱮᱢ ᱵᱷᱤᱰᱤᱭᱳ ᱵᱮᱱᱟᱣ, ᱪᱮᱫ ᱨᱮᱱᱟᱜ ᱮᱢ ᱞᱤᱯᱥᱤᱝᱟ? ᱟᱢᱟᱜ ᱠᱳᱱᱳ ᱚᱫᱷᱤᱠᱟᱨ ᱵᱟᱹᱱᱩᱜᱼᱟ ᱱᱚᱣᱟ ᱨᱮ, ᱟᱢ ᱚᱱᱟ ᱞᱤᱯᱥᱤᱝ ᱞᱟᱹᱜᱤᱫ ᱛᱮ, ᱴᱷᱤᱠ ᱜᱮᱭᱟ? तो जैसे अब वो लोग का एग्जाम्पल के तौर पे हम बोलेंगे, जैसे हम लोग मम्मी को गोगो बोलते हैं, लेकिन वो लोग मम्मी को आयु बोलती है, और हम लोग अगर मम्मी को आयु बोलेंगे तो वो एक जैसे डांटने वाला हो गया। तो इसी ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱡᱟᱦᱟᱸ ᱞᱮᱠᱟ ᱚᱸᱰᱮ ᱞᱟᱹᱭ ᱦᱚᱪᱚ ᱠᱮᱫᱟ ᱯᱨᱮᱢᱞᱚᱛᱟ ᱦᱤᱡᱲᱟᱹ, ᱡᱮ वो लोग मम्मी को आयो बोलते हैं, हम लोग मम्मी को गोगो बोलते हैं। ᱛᱚ ᱩᱱᱤᱭᱟᱜ ᱠᱟᱛᱷᱟ ᱫᱚ ᱦᱩᱭᱩᱜ ᱠᱟᱱᱟ, ᱟᱭᱳ ᱫᱚ ᱵᱟᱝᱢᱟ डांटने वाला बात हो गया, ᱱᱚᱣᱟ ᱠᱟᱛᱷᱟᱭ ᱢᱮᱱ ᱦᱚᱪᱚᱭᱮᱫᱟ᱾ ᱟᱢ ᱞᱮᱠᱟᱱ ᱰᱷᱚᱰᱨᱚ ᱵᱚᱦᱚᱜ, ᱟᱢ ᱞᱮᱠᱟᱱ ᱰᱷᱚᱰᱨᱚ ᱵᱷᱩᱠᱤ ᱟᱭᱳ ᱦᱚᱲ, ᱟᱢ ᱞᱮᱠᱟᱱ ᱰᱷᱚᱰᱨᱚ ᱵᱷᱩᱠᱤ ᱠᱩᱲᱤ ᱜᱤᱫᱽᱨᱟᱹ ᱫᱚ ᱵᱟᱹᱧ ᱧᱮᱞ ᱠᱟᱜ ᱠᱚᱣᱟ᱾ ᱠᱟᱨᱚᱱ ᱪᱮᱫᱟᱜ ᱥᱮ ᱱᱚᱣᱟ ᱟᱭᱳ ᱨᱚᱲ ᱫᱚ ᱟᱹᱰᱤ ᱥᱚᱢᱢᱟᱱᱤᱭᱚ ᱨᱚᱲ ᱠᱟᱱᱟ, ᱞᱟᱹᱴᱩ ᱞᱮᱵᱮᱞ ᱨᱮᱱᱟᱜ ᱨᱚᱲ ᱠᱟᱱᱟ᱾ ᱠᱟᱨᱚᱱ ᱪᱮᱫᱟᱜ ᱥᱮ ᱟᱢ ᱫᱚ ᱤᱱᱟᱹᱜ ᱮᱢ ᱯᱟᱲᱦᱟᱣ ᱠᱟᱱᱟ, ᱮᱱᱛᱮ ᱨᱮᱦᱚᱸ ᱟᱢ ᱚᱱᱟ ᱞᱮᱝᱜᱩᱭᱮᱡᱽ ᱦᱚᱸ ᱵᱟᱢ ᱵᱩᱡᱷᱟᱹᱣ ᱫᱟᱲᱮᱭᱟᱫᱟ, ᱥᱟᱱᱛᱟᱞᱤ ᱵᱷᱟᱥᱟ ᱵᱟᱢ ᱵᱩᱡᱷᱟᱹᱣ ᱫᱟᱲᱮᱭᱟᱫᱟ᱾ ᱟᱢ ᱫᱚ ᱪᱮᱠᱟ ᱞᱮᱠᱟᱛᱮᱢ ᱢᱮᱱᱫᱟ ᱱᱚᱣᱟ ᱫᱚ ᱰᱟᱴᱱᱮ ᱣᱟᱞᱟ ᱦᱳ ᱜᱮᱭᱟ? ᱟᱵᱚ ᱡᱟᱦᱟᱸ, ᱟᱢ ᱦᱚᱲᱮᱢ ᱛᱟᱦᱮᱱᱟ ᱱᱟᱦᱤ ᱛᱚᱵᱮᱢ ᱵᱩᱡᱷᱟᱹᱣᱟ᱾ ᱟᱢ ᱡᱩᱫᱤ ᱠᱷᱟᱹᱴᱤ ᱥᱟᱱᱛᱟᱞᱮᱢ ᱛᱟᱦᱮᱱ ᱠᱷᱟᱱ ᱫᱚ ᱴᱷᱤᱠᱮᱢ ᱵᱩᱡᱷᱟᱹᱣᱟ᱾ ᱟᱢ ᱫᱚ ᱤᱝᱨᱮᱡᱽ ᱜᱮ ᱚᱞᱟᱫ ᱠᱟᱱᱟᱢ, ᱤᱝᱨᱮᱡᱽ ᱜᱮ ᱚᱞᱟᱫ ᱜᱮᱢ ᱛᱟᱦᱮᱱᱟ᱾ ᱠᱟᱨᱚᱱ ᱪᱮᱫᱟᱜ ᱥᱮ ᱟᱢ ᱡᱟᱦᱟᱸ ᱛᱤᱱᱟᱹᱜ ᱜᱮᱢ ᱯᱟᱲᱦᱟᱣ ᱠᱟᱜᱼᱟ, ᱟᱢᱟᱜ ᱯᱟᱲᱦᱟᱣ ᱨᱮᱱᱟᱜ ᱠᱳᱱᱳ ᱢᱟᱱᱮ ᱥᱤᱠᱠᱷᱟ ᱵᱟᱢ ᱜᱨᱚᱦᱚᱱ ᱫᱟᱲᱮ ᱠᱟᱣᱫᱟ ᱱᱤᱛ ᱨᱮᱦᱚᱸ᱾ ᱟᱢ ᱪᱟᱞᱟᱜ ᱢᱮ ᱚᱱᱟ ᱥᱠᱩᱞ ᱨᱮ 1, 2, 3, 4 ᱟᱨᱦᱚᱸ ᱮᱦᱚᱵ ᱠᱷᱚᱱ ᱜᱮ ᱯᱟᱲᱦᱟᱣ ᱞᱮᱱ ᱢᱮ, ᱛᱚᱵᱮ ᱟᱹᱱᱤᱡ ᱜᱮ ᱟᱢᱟᱜ ᱵᱚᱦᱚᱜ ᱨᱮ ᱵᱚᱞᱚᱜᱼᱟ, ᱴᱷᱤᱠ ᱜᱮᱭᱟ? ᱡᱟᱦᱟᱸ ᱛᱤᱱᱟᱹᱜ ᱟᱢ ᱠᱚᱞᱮᱡᱽ ᱨᱮᱢ ᱯᱟᱲᱦᱟᱣ ᱠᱟᱱ ᱨᱮᱦᱚᱸ, ᱮᱱᱛᱮ ᱨᱮᱦᱚᱸ ᱞᱮᱝᱜᱩᱭᱮᱡᱽ ᱨᱮᱱᱟᱜ ᱠᱳᱱᱳ ᱰᱤᱯᱷᱟᱨᱮᱱᱥ ᱵᱟᱢ ᱵᱩᱡᱷᱟᱹᱣ ᱫᱟᱲᱮᱭᱟᱜᱼᱟ᱾ ᱱᱟᱦᱟᱜ ᱟᱭᱳ ᱫᱚ ᱥᱚᱢᱢᱟᱱᱤᱭᱚ ᱠᱟᱛᱷᱟ ᱠᱟᱱᱟ, ᱴᱷᱤᱠ ᱜᱮᱭᱟ? ᱡᱮᱢᱚᱱ ᱠᱤ ᱟᱵᱚ ᱵᱚᱱ ᱢᱮᱱᱟ ᱢᱟᱨᱟᱝ ᱵᱩᱨᱩ ᱡᱟᱦᱮᱨ ᱟᱭᱳ, ᱦᱮᱸ ᱥᱮ ᱵᱟᱝ? ᱢᱟᱨᱟᱝ ᱵᱩᱨᱩ ᱡᱟᱦᱮᱨ ᱟᱭᱳ ᱡᱟᱦᱟᱸ ᱵᱚᱱ ᱧᱩᱢᱤ ᱠᱟᱱᱟ, ᱱᱟᱦᱟᱜ ᱩᱱᱤ ᱵᱚᱸᱜᱟ ᱠᱟᱱᱟᱭ, ᱱᱟᱦᱟᱜ ᱩᱱᱤ ᱵᱚᱸᱜᱟ ᱟᱭᱳ ᱵᱚᱱ ᱢᱮᱛᱟᱭ ᱠᱟᱱᱟ, ᱩᱱᱤ ᱪᱮᱠᱟ ᱮᱜᱮᱨ ᱦᱩᱭᱱᱟ? ᱟᱢ ᱞᱮᱠᱟᱱ ᱫᱩᱸᱫᱷᱤ ᱪᱚᱫᱟ, ᱟᱢ ᱞᱮᱠᱟᱱ ᱠᱷᱤᱯᱤ ᱪᱚᱫᱟ, ᱟᱢ ᱞᱮᱠᱟᱱ ᱫᱚᱸᱫᱚᱜ ᱪᱚᱫᱟ ᱟᱭᱳ ᱦᱚᱲ ᱥᱮ ᱜᱚᱜᱚ ᱦᱚᱲ ᱵᱟᱹᱧ ᱧᱮᱞ ᱠᱟᱣᱱᱟ᱾ ᱠᱟᱨᱚᱱ ᱪᱮᱫᱟᱜ ᱥᱮ ᱟᱢ ᱵᱮᱵᱩᱡᱽ ᱜᱮᱭᱟᱢ, ᱚᱵᱩᱡᱽ ᱜᱮᱭᱟᱢ, ᱵᱮᱵᱩᱡᱷᱟᱹᱣ ᱠᱟᱛᱮᱢ ᱨᱚᱲ ᱮᱫᱟ ᱱᱚᱣᱟ ᱠᱟᱛᱷᱟ ᱫᱚ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱩᱠᱩ ᱡᱟᱦᱟᱸ ᱠᱟᱲᱟ ᱠᱟᱹᱲ ᱡᱚᱵᱟᱵ ᱠᱚ ᱮᱢᱟᱣ ᱟᱠᱟᱫ ᱠᱚᱣᱟ, ᱠᱟᱲᱟ ᱠᱟᱹᱲ ᱱᱩᱠᱩ ᱪᱮᱞᱮᱧᱡᱽ ᱠᱚ ᱮᱢᱟᱣ ᱟᱠᱟᱫ ᱠᱚᱣᱟ, ᱡᱟᱦᱟᱸ ᱛᱤᱱᱟᱹᱜ ᱜᱮ ᱚᱞᱪᱤᱠᱤ ᱵᱤᱨᱳᱫᱷᱤ ᱢᱮᱱᱟᱜ ᱠᱚᱣᱟ, ᱱᱩᱠᱩ ᱪᱮᱞᱮᱧᱡᱽ ᱠᱚ ᱮᱢᱟᱣ ᱟᱠᱟᱫ ᱠᱚᱣᱟ᱾ ᱱᱚᱣᱟ ᱫᱚ ᱫᱩᱥᱨᱟ ᱪᱮᱞᱮᱧᱡᱽ ᱠᱟᱱᱟ ᱱᱟᱦᱟᱜ᱾ ᱯᱟᱹᱦᱤᱞ ᱪᱮᱞᱮᱧᱡᱽ ᱫᱚ ᱠᱟᱱᱟ ᱚᱱᱮ ᱩᱲᱤᱥᱥᱟ ᱯᱚᱱᱚᱛ ᱠᱷᱚᱱ ᱦᱩᱭ ᱞᱮᱱᱟ, ᱟᱨ ᱱᱤᱭᱟᱹ ᱫᱷᱟᱯᱟ ᱡᱟᱦᱟᱸ ᱪᱮᱞᱮᱧᱡᱽ ᱠᱟᱱᱟ, ᱱᱚᱣᱟ ᱫᱚ ᱵᱟᱝᱜᱟᱞ ᱯᱚᱱᱚᱛ ᱨᱮᱱᱟᱜ ᱪᱮᱞᱮᱧᱡᱽ ᱠᱟᱱᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱪᱮᱞᱮᱧᱡᱽ ᱠᱟᱱᱟ, ᱪᱮᱞᱮᱧᱡᱽ ᱵᱷᱤᱰᱤᱭᱳ ᱜᱮᱵᱚᱱ ᱧᱮᱞ ᱯᱟᱹᱦᱤᱞᱟ, ᱛᱟᱨᱯᱚᱨ ᱵᱚᱱ ᱠᱟᱛᱷᱟᱜ ᱠᱟᱱᱟ᱾ ᱛᱮᱦᱮᱧ ᱳᱯᱮᱱᱞᱤᱧ ᱪᱮᱞᱮᱧᱡᱽ ᱮᱜᱼᱟ ᱢᱤᱰᱤᱭᱟ ᱨᱮ, ᱡᱟᱦᱟᱸ ᱛᱤᱱᱟᱹᱜ ᱵᱟᱹᱵᱩ ᱫᱷᱚᱱ ᱠᱚ, ᱴᱷᱟᱵᱩ ᱫᱷᱚᱱ ᱠᱚ, ᱪᱤᱞᱤ ᱠᱚᱯᱮ ᱚᱰᱚᱠ ᱠᱟᱱᱟ, ᱤᱭᱩᱴᱩᱵᱽ ᱵᱟᱞᱟ ᱠᱚ, ᱫᱮᱞᱟ ᱤᱧᱤᱧ ᱪᱮᱞᱮᱧᱡᱽ ᱮᱜᱼᱟ ᱢᱤᱰᱤᱭᱟ ᱨᱮ, ᱟᱯᱮ ᱨᱮᱱ ᱛᱤᱱᱟᱹᱜ ᱜᱟᱱ ᱫᱷᱚᱨᱚᱢ ᱜᱩᱨᱩ ᱠᱚ, ᱪᱤᱞᱤ ᱜᱩᱨᱩ ᱠᱚ ᱢᱮᱱᱟᱜ ᱠᱚᱣᱟ, ᱤᱧᱤᱧ ᱫᱩᱲᱩᱵᱼᱟ ᱟᱯᱮ ᱢᱤᱰᱤᱭᱟ ᱥᱟᱢᱟᱝ ᱨᱮ, ᱫᱮᱞᱟ ᱩᱱᱠᱩ ᱟᱹᱜᱩ ᱠᱚᱯᱮ᱾ ᱛᱮᱦᱮᱧ ᱡᱩᱫᱤ ᱥᱟᱹᱨᱤ ᱜᱮᱯᱮ ᱥᱩᱫᱽᱫᱷᱚᱜᱼᱟ, ᱩᱱᱟᱹᱜ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱪᱷᱩᱛ ᱪᱷᱟᱹᱴᱭᱟᱹᱨ ᱠᱟᱹᱢᱤ ᱚᱠᱟ ᱞᱮᱠᱟᱛᱮ ᱠᱟᱹᱢᱤᱜᱼᱟ? ᱫᱮᱞᱟ ᱞᱚᱴᱟ ᱫᱟᱜ ᱥᱟᱢᱟᱝ ᱨᱮ ᱳᱯᱮᱱ ᱠᱮᱢᱨᱟ ᱨᱤᱧ ᱪᱮᱞᱮᱧᱡᱽ ᱮᱜᱼᱟ, ᱡᱩᱫᱤ ᱤᱧ ᱯᱮ ᱦᱟᱨᱟᱣ ᱫᱟᱲᱮᱭᱟᱹᱧᱟ, 1 ᱞᱟᱠᱷ ᱴᱟᱠᱟᱧ ᱮᱢᱟ ᱯᱮᱭᱟ᱾ ᱫᱤᱥᱚᱢ ᱦᱚᱲ ᱠᱚ ᱵᱤᱪᱟᱹᱨᱟ᱾ ᱟᱨ ᱤᱧ ᱡᱩᱫᱤᱧ ᱦᱟᱨᱟᱣ ᱯᱮᱭᱟ, ᱟᱯᱮ ᱮᱢ ᱦᱩᱭᱩᱜ ᱛᱟᱯᱮᱭᱟ ᱚᱱᱟ ᱨᱮᱱᱟᱜ ᱰᱚᱵᱚᱞ᱾ ᱟᱯᱮ ᱨᱮᱱ ᱛᱤᱱᱟᱹᱜ 14 ᱜᱳᱥᱴᱤ ᱜᱩᱨᱩ ᱠᱚ ᱢᱮᱱᱟᱜ ᱠᱚᱣᱟ, ᱫᱮᱞᱟ ᱦᱤᱡᱩᱜ ᱢᱟᱠᱚ᱾ ᱤᱧ ᱳᱯᱮᱱ ᱤᱧ ᱪᱮᱞᱮᱧᱡᱽ ᱮᱜᱼᱟ᱾ ᱟᱨ ᱚᱞᱪᱤᱠᱤ ᱚᱠᱟᱨᱮ ᱚᱵᱳᱭᱜᱟᱱᱤᱠ ᱜᱮᱭᱟ? ᱚᱠᱟᱨᱮ ᱚᱵᱳᱭᱜᱟᱱᱤᱠ ᱜᱮᱭᱟ? ᱛᱮᱦᱮᱧ ᱱᱚᱣᱟ ᱫᱮᱞᱟ ᱟᱯᱮ ᱦᱤᱡᱩᱜ ᱯᱮ, ᱞᱚᱴᱟ ᱫᱟᱜ ᱥᱟᱢᱟᱝ ᱨᱮᱵᱚᱱ ᱫᱩᱲᱩᱵᱼᱟ᱾ ᱟᱯᱮ ᱨᱮᱱ ᱛᱤᱱᱟᱹᱜ ᱜᱟᱱ ᱥᱳᱥᱟᱞ ᱢᱤᱰᱤᱭᱟ ᱡᱟᱦᱟᱸᱭ ᱠᱮᱢᱨᱟ ᱠᱚ ᱩᱱᱠᱩ ᱠᱚ ᱡᱚᱥ ᱠᱟᱜᱼᱟ, ᱤᱧ ᱦᱚᱲᱤᱧ ᱫᱩᱲᱩᱵᱼᱟ, ᱟᱯᱮ ᱚᱱᱟ ᱵᱮᱠᱠᱷᱟ ᱠᱟᱛᱮ ᱩᱫᱩᱜ ᱦᱚᱴᱚ ᱯᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱛᱚ ᱭᱟᱨ ᱜᱟᱛᱮ ᱠᱚ, ᱡᱟᱦᱟᱸ ᱞᱮᱠᱟ ᱵᱟᱝᱜᱟᱞ ᱯᱚᱱᱚᱛ ᱠᱷᱚᱱ ᱱᱩᱠᱩ ᱪᱮᱞᱮᱧᱡᱽ ᱠᱚ ᱮᱢᱟᱣ ᱠᱟᱜ ᱠᱚᱣᱟ, ᱪᱮᱠᱟ ᱮᱠᱥᱮᱯᱴ ᱟᱠᱚ ᱥᱮ ᱵᱟᱠᱚ ᱮᱠᱥᱮᱯᱴᱟ, ᱠᱟᱨᱚᱱ ᱪᱮᱫᱟᱜ ᱥᱮ ᱠᱟᱲᱟᱠᱟᱲᱤ ᱡᱚᱵᱟᱵ ᱠᱚ ᱮᱢᱟᱣ ᱠᱟᱜ ᱠᱚᱣᱟ, ᱠᱟᱲᱟᱠᱟᱲ ᱠᱚ ᱢᱮᱱ ᱠᱟᱜ ᱠᱚᱣᱟ, ᱠᱟᱲᱟᱠᱟᱲ ᱩᱱᱠᱩ ᱳᱯᱮᱱᱞᱤ ᱪᱮᱞᱮᱧᱡᱽ ᱠᱚ ᱮᱢᱟᱜ ᱠᱚᱣᱟ ᱡᱮ ᱵᱚᱞᱮ ᱟᱯᱮ ᱡᱩᱫᱤ ᱯᱮ ᱥᱟᱵᱤᱛ ᱞᱮᱠᱷᱟᱡ ᱱᱚᱣᱟ ᱡᱮ ᱰᱩᱯᱞᱤᱠᱮᱴ ᱜᱮᱭᱟ ᱚᱞᱪᱤᱠᱤ ᱞᱤᱯᱤ, ᱟᱯᱮ 1 ᱞᱟᱠᱷ ᱴᱟᱠᱟ ᱯᱮ ᱧᱟᱢᱟ᱾ ᱟᱯᱮ ᱦᱤᱡᱩᱜ ᱯᱮ, ᱡᱟᱦᱟᱸ ᱛᱤᱱᱟᱹᱜ ᱜᱩᱨᱩ ᱢᱮᱱᱟᱜ ᱠᱚ ᱛᱟᱯᱮᱭᱟ, ᱡᱟᱦᱟᱸ ᱛᱤᱱᱟᱹᱜ ᱟᱯᱮ ᱨᱮᱱ ᱢᱟᱥᱴᱟᱨ ᱢᱮᱱᱟᱜ ᱠᱚᱣᱟ, ᱟᱯᱮ ᱟᱹᱜᱩ ᱠᱚᱯᱮ ᱟᱨ ᱱᱚᱰᱮ ᱪᱮᱞᱮᱧᱡᱽ ᱨᱮ ᱫᱩᱲᱩᱵᱚᱜ ᱯᱮ, ᱥᱳᱥᱟᱞ ᱢᱤᱰᱤᱭᱟ ᱛᱟᱞᱟᱨᱮ ᱠᱮᱢᱮᱨᱟ ᱥᱟᱢᱟᱝ ᱨᱮ ᱞᱚᱴᱟ ᱫᱟᱜ ᱱᱤᱭᱮᱛᱮ ᱩᱱᱠᱩ ᱪᱮᱞᱮᱧᱡᱽ ᱠᱚ ᱮᱢᱟᱜ ᱠᱚᱣᱟ᱾ ᱦᱮᱸ ᱜᱟᱛᱮ ᱠᱚ, ᱠᱟᱨᱚᱱ ᱪᱮᱫᱟᱜ ᱥᱮ ᱟᱵᱚ ᱱᱚᱣᱟ ᱛᱟᱺᱜᱤ ᱛᱟᱲᱟᱜ ᱨᱮᱵᱚᱱ ᱛᱟᱦᱮᱱᱟ, ᱱᱩᱠᱩ ᱡᱟᱦᱟᱸᱭ ᱰᱩᱯᱞᱤᱠᱮᱴ ᱥᱟᱱᱛᱟᱞ ᱢᱮᱱᱟᱜ ᱠᱚᱣᱟ, ᱡᱟᱦᱟᱸ ᱚᱞᱪᱤᱠᱤ ᱵᱤᱨᱳᱫᱷᱤ, ᱱᱩᱠᱩ ᱠᱚ ᱮᱠᱥᱮᱯᱴ ᱫᱟ ᱥᱮ ᱵᱟᱠᱚ ᱮᱠᱥᱮᱯᱴ ᱫᱟ, ᱱᱚᱣᱟ ᱵᱩᱡᱷᱟᱹᱜᱼᱟ ᱱᱟᱦᱟᱜ᱾ ᱩᱱᱤ ᱚᱱᱟ ᱦᱚᱸᱭ ᱢᱮᱱ ᱠᱟᱜᱼᱟ, ᱩᱱᱤ ᱜᱩᱨᱩ ᱵᱟᱵᱟ ᱡᱟᱦᱟᱸᱭ ᱵᱚᱱ ᱧᱮᱞ ᱠᱮᱫᱮᱭᱟ, ᱩᱱᱤ ᱱᱚᱣᱟ ᱦᱚᱸᱭ ᱢᱮᱱ ᱫᱟ ᱡᱮ ᱵᱚᱞᱮ ᱟᱯᱮ ᱡᱩᱫᱤ ᱥᱟᱹᱨᱤᱜᱮ ᱱᱚᱣᱟ ᱡᱩᱫᱤ ᱯᱮ ᱯᱨᱩᱯᱷ ᱠᱮᱫᱟ ᱟᱱᱥᱟᱭᱮᱱᱴᱤᱯᱷᱤᱠ ᱜᱮᱭᱟ ᱥᱮ ᱚᱵᱳᱭᱜᱟᱱᱤᱠ ᱜᱮᱭᱟ, ᱛᱟᱦᱚᱞᱮ ᱠᱷᱟᱡ ᱫᱚ ᱟᱯᱮ 1 ᱞᱟᱠᱷ ᱴᱟᱠᱟ ᱤᱫᱤᱭ ᱯᱮ᱾ ᱟᱨ ᱡᱩᱫᱤ ᱵᱟᱯᱮ ᱯᱩᱨᱟᱹᱣ ᱫᱟᱲᱮᱭᱟᱜᱼᱟ ᱱᱚᱣᱟ, ᱡᱟᱦᱟᱸ ᱵᱟᱯᱮ ᱯᱨᱚᱢᱟᱱ ᱫᱟᱲᱮᱭᱟᱜᱼᱟ ᱚᱵᱳᱭᱜᱟᱱᱤᱠ ᱜᱮᱭᱟ, ᱛᱟᱦᱚᱞᱮ ᱠᱷᱟᱡ ᱫᱚ ᱟᱯᱮ ᱚᱱᱟ ᱠᱷᱚᱡ ᱰᱚᱵᱚᱞ ᱞᱟᱜᱟᱣ ᱯᱮᱭᱟ᱾ ᱱᱚᱣᱟ ᱠᱟᱛᱷᱟ ᱩᱱᱤ ᱪᱮᱞᱮᱧᱡᱽ ᱮ ᱮᱢᱟᱜ ᱠᱚᱣᱟ᱾ ᱛᱚ ᱛᱟᱺᱜᱤ ᱛᱟᱲᱟᱜ ᱨᱮᱵᱚᱱ ᱛᱟᱦᱮᱸᱭᱮᱱᱟ, ᱛᱟᱦᱮᱱ ᱛᱟᱵᱚᱱ ᱯᱮ ᱱᱚᱣᱟ ᱪᱮᱱᱮᱞ ᱨᱮᱜᱮ, ᱠᱟᱨᱚᱱ ᱱᱮᱠᱥᱴ ᱫᱷᱟᱯᱟ ᱱᱚᱣᱟ ᱨᱮᱱᱟᱜ ᱵᱟᱨᱮᱛᱮ ᱠᱳᱱᱳ ᱵᱷᱤᱰᱤᱭᱳ ᱦᱤᱡᱩᱜᱼᱟ, ᱚᱵᱚᱥᱥᱳᱭ ᱟᱯᱮ ᱯᱮ ᱧᱮᱞ ᱧᱟᱢ ᱫᱟᱲᱮᱭᱟᱜᱼᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱟᱨᱚ ᱱᱮᱠᱥᱴ ᱵᱚᱱ ᱧᱟᱯᱟᱢᱚᱜᱼᱟ, ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾